ᱥᱤᱫᱩ ᱢᱩᱨᱢᱩ ᱠᱟᱹᱱᱦᱩ ᱢᱩᱨᱢᱩ ᱰᱟᱠ ᱴᱤᱠᱤᱴ ᱛᱤᱥ ᱩᱪᱷᱟᱹᱱ ᱞᱮᱱᱟ? 6 ᱮᱯᱨᱤᱞ 2002 ᱥᱟᱞᱮ ᱨᱮ᱾ ᱚᱠᱚᱭ ᱜᱚᱢᱠᱮᱭᱟᱜ ᱠᱩᱨᱩᱢᱩᱴᱩ ᱛᱮ ᱥᱤᱫᱩ ᱢᱩᱨᱢᱩ ᱟᱨ ᱠᱟᱹᱱᱦᱩ ᱢᱩᱨᱢᱩ ᱰᱟᱠ ᱴᱤᱠᱤᱴ ᱵᱷᱟᱨᱚᱛ ᱥᱚᱨᱠᱟᱨᱮ ᱩᱪᱷᱟᱹᱱ ᱠᱮᱫᱟ? ᱯᱟᱹᱨᱥᱤ ᱦᱩᱞᱜᱟᱹᱨᱤᱭᱟᱹ ᱥᱟᱞᱠᱷᱟᱱ ᱢᱩᱨᱢᱩ᱾ ᱥᱟᱨᱱᱟ ᱫᱷᱚᱨᱚᱢ ᱨᱮᱭᱟᱜ ᱫᱷᱚᱨᱚᱢ ᱯᱚᱛᱚᱵ ᱫᱚ ᱚᱠᱟ ᱠᱚ ᱠᱟᱱᱟ? ᱦᱤᱛᱟᱹᱞ, ᱵᱟᱠᱷᱮᱬ, ᱠᱷᱮᱨᱣᱟᱞ ᱵᱚᱝᱥ ᱫᱷᱚᱨᱚᱢ ᱯᱩᱛᱷᱤ᱾ ᱥᱟᱨᱱᱟ ᱫᱷᱚᱨᱚᱢ ᱨᱚᱯᱷᱟᱭ ᱞᱟᱹᱜᱤᱫ ᱚᱠᱚᱭ ᱚᱠᱚᱭ ᱜᱚᱢᱠᱮ ᱠᱚ ᱨᱚᱲ ᱮᱫᱟ? ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱵᱟᱵᱩᱞᱟᱞ ᱢᱩᱨᱢᱩ ᱫᱚ ᱚᱠᱚᱭ ᱛᱟᱦᱮᱸ ᱠᱟᱱᱟ? ᱢᱤᱫ ᱚᱱᱚᱞᱤᱭᱟᱹ᱾ ᱜᱚᱡ ᱠᱷᱚᱱ ᱡᱤᱣᱤᱫ ᱨᱮᱱ ᱚᱱᱚᱞᱤᱭᱟᱹ ᱫᱚ ᱚᱠᱚᱭ ᱠᱟᱱᱟᱭ? ᱵᱟᱵᱩᱞᱟᱞ ᱢᱩᱨᱢᱩ᱾ ᱵᱟᱵᱩᱞᱟᱞ ᱢᱩᱨᱢᱩ ᱛᱤᱥ ᱮ ᱡᱟᱱᱟᱢ ᱞᱮᱱᱟ? 12 ᱡᱟᱱᱩᱣᱟᱨᱤ 1936 ᱥᱟᱞᱮ ᱨᱮ᱾ ᱵᱟᱵᱩᱞᱟᱞ ᱢᱩᱨᱢᱩ ᱚᱠᱟᱨᱮ ᱡᱟᱱᱟᱢ ᱞᱮᱱᱟ? ᱵᱤᱦᱟᱨ ᱯᱚᱱᱚᱛ ᱨᱮᱭᱟᱜ ᱵᱷᱟᱜᱟᱞᱯᱩᱨ ᱡᱤᱞᱟ, ᱫᱩᱫᱽᱥᱤᱢᱟᱹᱨ ᱟᱛᱳ, ᱵᱟᱸᱠᱟ᱾ ᱵᱟᱵᱩᱞᱟᱞ ᱢᱩᱨᱢᱩ ᱪᱮᱫ ᱪᱮᱫ ᱯᱩᱛᱷᱤ ᱠᱚᱭ ᱚᱞ ᱞᱮᱫᱟ? ᱠᱚᱨᱛᱟᱞ ᱨᱟᱣᱟᱜ ᱠᱟᱱᱟ, ᱟᱠᱷᱲᱟ ᱨᱮ ᱡᱷᱟᱢ ᱡᱷᱟᱢ, ᱠᱚᱭᱚᱜ ᱦᱚᱨ, ᱥᱚᱨᱚᱛ ᱥᱮᱨᱮᱧ, ᱟᱨᱦᱚᱸ ᱮᱢᱟᱱ ᱮᱢᱟᱱ ᱯᱩᱛᱷᱤ᱾ ᱚᱠᱚᱭ ᱚᱱᱚᱞᱤᱭᱟᱹ ᱟᱹᱫᱤᱵᱟᱹᱥᱤ ᱢᱮᱱᱛᱮᱵᱚᱱ ᱵᱟᱰᱟᱭᱮᱭᱟ? ᱵᱟᱵᱩᱞᱟᱞ ᱢᱩᱨᱢᱩ᱾